ᱞᱟᱯᱷᱟᱝ, ᱚᱠᱛᱚ ᱵᱟᱝ ᱛᱟᱦᱮᱱ ᱛᱷᱤᱨ᱾ ᱥᱮᱨᱢᱟ ᱞᱮᱠᱟ ᱞᱟᱯᱷᱟᱝ, ᱚᱠᱛᱚ ᱵᱟᱝ ᱛᱟᱦᱮᱱ ᱛᱷᱤᱨ᱾ ᱫᱩᱞᱟᱹᱲ ᱥᱤᱵᱤᱞ ᱢᱮᱱᱟᱜ ᱛᱟᱦᱮᱱ ᱜᱮ, ᱫᱩᱞᱟᱹᱲ ᱥᱤᱵᱤᱞ ᱢᱮᱱᱟᱜ ᱛᱟᱦᱮᱱ ᱜᱮ᱾ ᱡᱟᱦᱟᱸ ᱨᱮ ᱛᱟᱦᱮᱱ ᱪᱟᱞᱟᱜ ᱟᱭ, ᱮᱢᱟᱢ ᱜᱤᱭᱟᱹᱧ ᱢᱚᱱᱮ ᱥᱩᱠ, ᱫᱩᱞᱟᱹᱲ ᱥᱤᱵᱤᱞ ᱢᱮᱱᱟᱜ ᱛᱟᱦᱮᱱ ᱜᱮ, ᱫᱩᱞᱟᱹᱲ ᱥᱤᱵᱤᱞ ᱢᱮᱱᱟᱜ ᱛᱟᱦᱮᱱ ᱜᱮ᱾ ᱢᱟᱹᱡᱷᱤ ᱦᱟᱲᱟᱢ, ᱢᱟᱹᱡᱷᱤ ᱦᱟᱲᱟᱢ, ᱠᱷᱚᱵᱚᱨᱮᱢ ᱧᱟᱢ ᱟᱠᱟᱫᱟ? ᱟᱵᱚ ᱵᱟᱞᱤᱯᱟᱲᱟ ᱨᱮᱱ ᱜᱤᱫᱽᱨᱟᱹ ᱡᱮᱵᱚᱱ ᱚᱞᱚᱜ ᱯᱟᱲᱦᱟᱜ ᱨᱮ ᱟᱹᱰᱤ ᱱᱟᱯᱟᱭ, ᱚᱱᱟᱛᱮ ᱠᱷᱚᱵᱚᱨ ᱠᱟᱜᱚᱡᱽ ᱨᱮ ᱧᱩᱛᱩᱢ ᱦᱚᱸᱠᱚ ᱮᱢ ᱟᱠᱟᱫ ᱛᱟᱭᱟ᱾ ᱫᱷᱩᱨ ᱵᱚᱠᱟ, ᱚᱞᱚᱜ ᱯᱟᱲᱦᱟᱜ ᱨᱮ ᱵᱷᱟᱜᱮ ᱞᱮᱠᱷᱟᱱ ᱫᱚ ᱵᱷᱟᱜᱮ ᱫᱚ ᱵᱟᱝ, ᱩᱪᱪᱚ ᱢᱟᱫᱽᱫᱷᱚᱢᱤᱠ ᱨᱮ ᱯᱳᱭᱞᱳ ᱟᱠᱟᱱᱟᱭ, ᱛᱮᱭ ᱠᱚ ᱮᱢ ᱟᱠᱟᱫᱟ, ᱵᱩᱡᱷᱟᱹᱣ ᱠᱮᱫᱟᱢ? ᱟᱢᱟᱜ ᱪᱮᱫ ᱢᱚᱞᱚᱝ ᱱᱟ ᱦᱤᱝᱥᱟᱹ ᱦᱩᱭᱩᱜ ᱠᱟᱱ ᱛᱤᱧᱟ᱾ ᱟᱢᱤᱡ ᱫᱩᱞᱟᱹᱲ ᱜᱟᱛᱮᱭᱟᱜ ᱫᱚᱢᱮ ᱧᱩᱛᱩᱢ ᱦᱩᱭ ᱠᱟᱱ ᱛᱟᱭᱟ᱾ ᱥᱮ ᱪᱮᱫ? ᱚᱠᱚᱭ ᱞᱟᱹᱭᱟᱫ ᱢᱮᱭᱟᱭ ᱟᱢ? ᱦᱟᱱᱮ ᱧᱮᱞᱮ ᱢᱮ᱾ ᱟᱹᱞᱤᱧ ᱫᱚᱞᱤᱧ ᱪᱟᱞᱟᱜ ᱠᱟᱱᱟ᱾ ᱦᱟᱱᱮ ᱛᱤᱱ ᱠᱷᱚᱱ ᱟᱢᱟᱜ ᱛᱟᱺᱜᱤ ᱨᱮ ᱢᱤᱱᱟᱹᱧᱟ, ᱟᱢᱟᱜ ᱫᱚ ᱫᱟᱜ ᱞᱩ ᱜᱮ ᱵᱟᱝ ᱥᱟᱹᱛᱟᱹᱜ ᱛᱟᱢᱟ᱾ ᱟᱲᱟᱜᱤᱧ ᱢᱮ, ᱟᱲᱟᱜᱤᱧ ᱢᱮ᱾ ᱦᱟᱯᱮ ᱥᱮ᱾ ᱪᱟᱞᱟᱣ ᱦᱚᱪᱚᱣᱟᱹᱧ ᱢᱮ᱾ ᱪᱤᱠᱟᱹᱭᱮᱱᱟᱢ? ᱤᱧ ᱪᱮᱛᱟᱱ ᱨᱮᱢ ᱨᱟᱹᱜᱤ ᱟᱠᱟᱱᱟ? ᱵᱟᱨᱮ, ᱵᱟᱹᱧ ᱨᱟᱹᱜᱤᱜᱼᱟ᱾ ᱡᱷᱚᱛᱚ ᱦᱚᱲ ᱠᱚ ᱠᱷᱚᱵᱚᱨ ᱠᱚ ᱧᱟᱢ ᱠᱮᱫᱟ, ᱮᱠᱮᱱ ᱤᱧ ᱵᱮᱜᱚᱨ᱾ ᱪᱤᱠᱟᱹᱭᱮᱱ ᱞᱟᱹᱭ ᱢᱮ? ᱴᱤᱵᱷᱤ ᱨᱮᱢᱟ ᱥᱟᱱᱟᱢ ᱦᱚᱲ ᱠᱷᱚᱵᱚᱨ ᱠᱚ ᱟᱸᱡᱚᱢ ᱠᱮᱫᱟ, ᱢᱮᱱᱠᱷᱟᱱ ᱤᱧ ᱫᱚ ᱠᱷᱟᱹᱱᱤᱠ ᱢᱟᱲᱟᱝ ᱨᱤᱧ ᱟᱸᱡᱚᱢ ᱠᱮᱫᱟ᱾ ᱟᱨ ᱚᱱᱟ ᱠᱷᱚᱵᱚᱨ ᱞᱟᱹᱞᱟᱹᱭ ᱞᱟᱹᱜᱤᱫ ᱜᱮᱛᱚ ᱟᱢ ᱴᱷᱮᱱ ᱯᱟᱹᱭᱞᱟᱹᱧ ᱧᱤᱨ ᱦᱮᱡ ᱮᱱᱟ᱾ ᱦᱩᱭ ᱟᱠᱟᱱᱟ᱾ ᱤᱧ ᱢᱮᱱᱠᱷᱟᱱ ᱫᱚᱢᱮᱧ ᱵᱚᱛᱚᱨᱚᱜ ᱠᱟᱱᱟ᱾ ᱛᱟᱹᱭ? ᱪᱮᱫᱟᱜ? ᱪᱮᱫᱟᱜ ᱟᱵᱟᱨ? ᱡᱷᱚᱛᱚ ᱠᱚ ᱞᱟᱹᱭᱫᱟ ᱱᱚᱭᱟ ᱛᱟᱭᱚᱢ ᱡᱤᱵᱚᱱ ᱥᱚᱦᱚᱨᱮ ᱪᱟᱞᱟᱜᱼᱟᱭ, ᱟᱹᱰᱤ ᱢᱟᱨᱟᱝᱚᱜ ᱟᱭ, ᱟᱫᱚ ᱟᱢᱮ ᱦᱤᱲᱤᱧ ᱢᱮᱭᱟ᱾ ᱥᱚᱦᱚᱨ ᱨᱤᱧ ᱛᱟᱦᱮᱱ ᱟᱨ ᱡᱟᱦᱟᱸ ᱨᱤᱧ ᱛᱟᱦᱮᱱ, ᱟᱢᱤᱡ ᱡᱤᱵᱚᱱ ᱫᱚ᱾ ᱥᱟᱹᱨᱤᱢ ᱞᱟᱹᱭᱫᱟ ᱛᱚ? ᱥᱟᱹᱨᱤ, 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 ᱮᱠᱟᱞ ᱥᱟᱹᱨᱤ᱾ ᱫᱟᱹᱭ, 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 ᱠᱷᱚᱵᱚᱨᱮᱢ ᱟᱸᱡᱚᱢ ᱟᱠᱟᱫᱟ? ᱢᱤᱪᱷᱟᱹ, ᱢᱤᱪᱷᱟᱹ, ᱥᱟᱱᱟᱢ ᱤᱧ ᱟᱸᱡᱚᱢ ᱠᱟᱫᱟ, ᱥᱟᱱᱟᱢ ᱢᱤᱪᱷᱟᱹ᱾ ᱢᱟᱥᱮ ᱡᱷᱚᱛᱚ ᱠᱚ ᱞᱟᱹᱯᱟᱹᱭ ᱠᱟᱱᱟ᱾ ᱡᱤᱵᱚᱱ ᱥᱚᱨᱮᱱᱮ ᱯᱟᱹᱭᱞᱟᱹ ᱟᱠᱟᱱᱟ᱾ ᱩᱱᱤ ᱪᱮᱫ ᱟᱢᱤᱡ ᱜᱤᱫᱽᱨᱟᱹ ᱵᱟᱝ ᱠᱟᱱᱟᱭ? ᱧᱮᱞ ᱢᱮ ᱫᱟᱹᱭ, ᱟᱢᱤᱡ ᱜᱤᱫᱽᱨᱟᱹ ᱢᱮᱱᱛᱮ ᱫᱚ ᱵᱟᱹᱧ ᱞᱟᱹᱭ ᱮᱫᱟ᱾ ᱢᱤᱫ ᱫᱤᱱ ᱟᱢᱮᱢ ᱧᱮᱞᱟ, ᱩᱱᱤ ᱱᱚᱣᱟ ᱟᱛᱳ ᱨᱮᱱᱟᱜ ᱢᱟᱹᱱᱮ ᱫᱚᱦᱚᱭᱟ᱾ ᱟᱢᱟᱜ ᱢᱚᱪᱟᱨᱮ ᱵᱟᱦᱟ ᱪᱚᱱᱫᱚᱱ ᱱᱩᱨ ᱦᱚᱪᱚᱱ᱾ ᱤᱧᱤᱡ ᱜᱤᱫᱽᱨᱟᱹ ᱡᱮᱱᱚ ᱚᱱᱟ ᱜᱮ ᱦᱩᱭᱩᱜ ᱢᱟ᱾ ᱡᱚᱦᱟᱨ᱾ ᱟᱞᱮᱨᱮᱱ ᱞᱟᱥᱮᱨ ᱦᱟᱛᱟᱝ ᱜᱤᱫᱽᱨᱟᱹ ᱡᱤᱵᱚᱱ ᱥᱚᱨᱮᱱ ᱩᱪᱪᱚ ᱢᱟᱫᱽᱫᱷᱚᱢᱤᱠ ᱨᱮ ᱯᱳᱭᱞᱳ ᱢᱟᱱᱮ ᱦᱟᱢᱮᱴ ᱟᱠᱟᱫᱟᱭ᱾ ᱟᱨᱚ ᱪᱮᱛᱟᱱ ᱥᱮᱫ ᱥᱤᱠᱷᱱᱟᱹᱛ ᱦᱟᱢᱮᱴ ᱞᱟᱹᱜᱤᱫ ᱥᱚᱦᱚᱨ ᱛᱮ ᱪᱟᱞᱟᱜ ᱦᱚᱛᱮᱡ ᱛᱮ ᱱᱚᱣᱟ ᱟᱠᱷᱲᱟ ᱞᱮ ᱥᱟᱯᱲᱟᱣ ᱟᱠᱟᱫᱟ᱾ ᱛᱮᱦᱮᱧ ᱱᱚᱣᱟ ᱟᱠᱷᱲᱟ ᱨᱮ ᱥᱮᱴᱮᱨ ᱢᱮᱱᱟᱭᱟ ᱤᱛᱩᱱ ᱟᱥᱲᱟ ᱨᱮᱱ ᱥᱚᱯᱚᱦᱚᱫ ᱜᱚᱢᱠᱮ ᱥᱨᱤ ᱩᱯᱮᱱ ᱢᱩᱨᱢᱩ ᱢᱚᱦᱟᱥᱚᱭ᱾ ᱩᱯᱮᱱ ᱜᱚᱢᱠᱮᱧ ᱢᱮᱛᱟᱭ ᱠᱟᱱᱟ ᱛᱷᱚᱲᱟ ᱞᱟᱹᱭ ᱞᱟᱹᱜᱤᱫ᱾ ᱛᱮᱦᱮᱧ ᱱᱚᱣᱟ ᱟᱠᱷᱲᱟ ᱨᱮ ᱥᱮᱴᱮᱨ ᱢᱮᱱᱟᱭᱟ ᱱᱚᱣᱟ ᱥᱠᱩᱞ ᱨᱮᱱ ᱥᱟᱱᱟᱢ ᱠᱚᱨᱮᱱ ᱥᱟᱨᱦᱟᱣ ᱞᱮᱠᱟᱱᱤᱡ ᱫᱤᱫᱤᱢᱩᱱᱤ ᱢᱟᱹᱱᱤ ᱨᱩᱢᱤ᱾ ᱟᱢ ᱥᱟᱱᱟᱢ ᱟᱛᱳ ᱦᱚᱭᱮ ᱥᱟᱨᱦᱟᱣ ᱤᱧ ᱮᱢᱟᱢ ᱠᱟᱱᱟ᱾ ᱢᱟᱹᱱᱤ ᱨᱩᱢᱤᱭᱟᱜ ᱫᱤᱥ ᱦᱩᱫᱤᱥ ᱟᱨ ᱟᱭᱟᱜ ᱠᱟᱹᱢᱤ ᱦᱚᱨᱟ ᱛᱟᱞᱟᱛᱮ ᱱᱚᱣᱟ ᱟᱛᱳ ᱥᱤᱠᱷᱱᱟᱹᱛ ᱟᱠᱷᱲᱟ ᱞᱟᱦᱟ ᱟᱠᱟᱱᱟ᱾ ᱟᱢᱟᱜ ᱠᱟᱹᱢᱤ ᱨᱮᱱᱟᱜ ᱡᱚ ᱵᱮᱞᱮ ᱜᱮ ᱛᱮᱦᱮᱧ ᱡᱤᱵᱚᱱᱟᱜ ᱩᱛᱱᱟᱹᱣ᱾ ᱦᱳᱭ, ᱢᱟᱹᱱᱤ ᱨᱩᱢᱤ, ᱛᱮᱦᱮᱧ ᱱᱚᱣᱟ ᱤᱛᱩᱱ ᱟᱥᱲᱟ ᱨᱮᱱ ᱜᱚᱢᱠᱮ ᱠᱚ ᱡᱟᱦᱟᱸ ᱥᱚᱱᱟ ᱨᱮᱱᱟᱜ ᱥᱤᱨᱯᱟᱹ ᱡᱤᱵᱚᱱ ᱠᱚ ᱮᱢᱟᱭ ᱠᱟᱱᱟ, ᱟᱢ ᱟᱢᱟᱜ ᱛᱤ ᱛᱮ ᱡᱤᱵᱚᱱ ᱟᱢ ᱟᱨᱟᱣᱟᱭ ᱢᱮ᱾ ᱢᱟ, ᱡᱤᱵᱚᱱ ᱟᱨᱟᱣᱟᱭ ᱢᱮ᱾ ᱚᱱᱟ ᱫᱚ ᱪᱤᱠᱟᱹᱛᱮ ᱦᱩᱭᱩᱜᱼᱟ ᱢᱟᱨᱟᱝ ᱢᱟᱪᱮᱫ? ᱟᱢ ᱛᱟᱦᱮᱱ ᱛᱮ ᱟᱨᱦᱚᱸ ᱤᱧᱤᱧ ᱟᱨᱟᱣᱟᱭᱟ? ᱛᱮᱦᱮᱧ ᱤᱧ ᱥᱟᱹᱨᱤᱜᱮ ᱟᱹᱰᱤ ᱨᱟᱹᱥᱠᱟᱹ ᱟᱨᱤᱧ ᱜᱚᱨᱚᱵ ᱟᱠᱟᱱᱟ᱾ ᱡᱤᱵᱚᱱ ᱥᱚᱨᱮᱱ ᱤᱧᱟᱹᱜ ᱫᱤᱥ ᱦᱩᱫᱤᱥ ᱵᱟᱭ ᱦᱤᱲᱤᱧ ᱟᱠᱟᱫᱼᱟ᱾ ᱛᱮᱦᱮᱧ ᱤᱧ ᱥᱮᱫᱟᱭ ᱨᱮᱱᱟᱜ ᱠᱟᱛᱷᱟ ᱫᱤᱥᱟᱹ ᱦᱮᱡ ᱟᱹᱧ ᱠᱟᱱᱟ᱾ ᱤᱧᱟᱹᱜ ᱢᱤᱫᱴᱟᱝ ᱠᱟᱹᱦᱱᱤ ᱨᱮᱭᱟᱜ ᱠᱟᱛᱷᱟ, ᱡᱟᱦᱟᱸ ᱤᱧᱟᱹᱜ ᱡᱤᱭᱚᱱ ᱥᱟᱶ ᱟᱹᱰᱤ ᱡᱚᱲᱟᱣ ᱢᱮᱱᱟᱜᱼᱟ᱾ ᱚᱱᱟᱛᱮ ᱛᱮᱦᱮᱧ ᱟᱯᱮ ᱥᱟᱱᱟᱢ ᱦᱚᱲ ᱛᱟᱞᱟᱨᱮ ᱟᱹᱰᱤ ᱵᱚᱪᱷᱚᱨ ᱛᱟᱭᱚᱢ ᱚᱱᱟ ᱠᱟᱹᱦᱱᱤ ᱨᱮᱱᱟᱜ ᱠᱟᱛᱷᱟ ᱜᱮ ᱛᱮᱦᱮᱧ ᱤᱧᱤᱧ ᱞᱟᱹᱭ ᱥᱚᱫᱚᱨᱮᱜᱼᱟ᱾ ᱱᱮ ᱜᱩᱨᱩ ᱴᱤᱠᱠᱟ᱾ ᱱᱚᱣᱟ ᱠᱤ ᱢᱩᱱᱜᱟᱹ ᱰᱟᱸᱜᱟ? ᱦᱮᱸ᱾ ᱢᱩᱱᱜᱟᱹ ᱰᱟᱸᱜᱟ, ᱩᱱᱤ ᱢᱟᱱᱚᱫᱟ ᱢᱩᱨᱢᱩᱣᱟᱜ ᱚᱲᱟᱜ ᱤᱧ ᱪᱟᱞᱟᱜᱼᱟ᱾ ᱪᱟᱞᱟᱜ ᱢᱮᱥᱮ, ᱚᱠᱚᱭ ᱵᱟᱨᱚᱱ ᱠᱟᱜ ᱢᱮᱭᱟ? ᱞᱟᱹᱭ ᱢᱮ, ᱪᱟᱞᱟᱜ ᱢᱮ᱾ ᱥᱟᱞᱟ, ᱤᱧ ᱪᱟᱵᱟᱭᱮᱱᱟᱹᱧ᱾ ᱳᱭ, ᱟᱸᱡᱚᱢ ᱢᱮ᱾ ᱱᱚᱛᱮ ᱫᱮᱞᱟ᱾ ᱪᱮᱫ ᱧᱩᱛᱩᱢ ᱭᱟ? ᱦᱮᱸ? ᱩᱱᱤ ᱢᱟᱱᱚᱫᱟ ᱢᱩᱨᱢᱩ᱾ ᱚᱠᱟ ᱠᱷᱚᱱᱮᱢ ᱦᱤᱡᱩᱜ ᱠᱟᱱᱟ? ᱤᱧ ᱛᱚᱭᱚ ᱜᱷᱩᱴᱩ ᱠᱷᱚᱱ᱾ ᱫᱮᱞᱟ, ᱫᱮᱞᱟ, ᱤᱧ ᱥᱟᱶ ᱫᱮᱞᱟ, ᱫᱮᱞᱟ, ᱫᱮᱞᱟ᱾ ᱫᱮᱱ, ᱫᱮᱱ, ᱟᱲᱟᱜ ᱠᱟᱹᱛᱤᱧ ᱯᱮ᱾ ᱫᱮᱞᱟ᱾ ᱮᱢ ᱠᱟᱹᱛᱤᱧ ᱯᱮ᱾ ᱮᱢ ᱠᱟᱹᱛᱤᱧ ᱯᱮ᱾ ᱫᱮᱞᱟ᱾ ᱮᱢ ᱠᱟᱹᱛᱤᱧ ᱯᱮ᱾ ᱮᱢ ᱠᱟᱹᱛᱤᱧ ᱯᱮ᱾ ᱮᱢ ᱠᱟᱹᱛᱤᱧ ᱯᱮ᱾ ᱮᱢ ᱠᱟᱹᱛᱤᱧ ᱯᱮ᱾ ᱟᱞᱚᱯᱮ ᱦᱟᱛᱟᱣ ᱛᱤᱧᱟ᱾ ᱟᱞᱚᱯᱮ ᱦᱟᱛᱟᱣ ᱛᱤᱧᱟ᱾ ᱟᱲᱟᱜ ᱠᱟᱹᱛᱤᱧ ᱯᱮ᱾ ᱟᱲᱟᱜ ᱠᱟᱹᱛᱤᱧ ᱯᱮ᱾ ᱟᱲᱟᱜ ᱠᱟᱹᱛᱤᱧ ᱯᱮ᱾ ᱟᱲᱟᱜ ᱠᱟᱹᱛᱤᱧ ᱯᱮ᱾ ᱫᱮᱱ, ᱫᱮᱱ, ᱮᱢ ᱠᱟᱹᱛᱤᱧ ᱯᱮ᱾ ᱟᱨᱮ ᱛᱩ ᱥᱟᱞᱟ, ᱟᱢ ᱦᱚᱛᱮᱡ ᱛᱮᱧ ᱤᱱᱠᱟᱹᱭᱮᱱᱟ᱾ ᱮᱭ, ᱫᱮᱱ ᱭᱟ, ᱫᱮᱱ ᱭᱟ᱾ ᱟᱞᱚᱯᱮ ᱦᱟᱛᱟᱣ ᱛᱤᱧᱟ, ᱟᱞᱚᱯᱮ ᱦᱟᱛᱟᱣ ᱛᱤᱧᱟ᱾ ᱮᱭ ᱥᱟᱞᱟ, ᱯᱚᱠᱮᱴ ᱨᱮ ᱪᱮᱫ ᱢᱮᱱᱟᱭᱟ? ᱮᱭ, ᱡᱚᱛᱚ ᱚᱰᱚᱠ ᱵᱤᱱ ᱭᱟ, ᱡᱚᱛᱚ ᱚᱰᱚᱠ ᱵᱤᱱ᱾ ᱚᱰᱚᱠ ᱢᱮ, ᱚᱰᱚᱠ ᱢᱮ ᱥᱟᱞᱟ, ᱚᱰᱚᱠ ᱢᱮ, ᱚᱰᱚᱠ ᱢᱮ ᱢᱮᱛᱟᱢ ᱠᱟᱱᱟ᱾ ᱟᱞᱚᱯᱮ᱾ ᱚᱪᱚᱜ ᱢᱮ ᱥᱟᱞᱟ᱾ ᱮᱢ ᱠᱟᱹᱛᱤᱧ ᱯᱮ, ᱮᱢ ᱠᱟᱹᱛᱤᱧ ᱯᱮ, ᱮᱢ ᱠᱟᱹᱛᱤᱧ ᱯᱮ, ᱟᱞᱚᱯᱮ ᱦᱟᱛᱟᱣ ᱛᱤᱧᱟ᱾ ᱪᱮᱫ ᱪᱮᱫ ᱮᱢ ᱦᱟᱛᱟᱣ ᱠᱟᱫᱟ, ᱚᱰᱚᱝ ᱢᱮ᱾ ᱫᱟᱞᱮ ᱢᱮ, ᱫᱟᱞᱮ ᱢᱮ᱾ ᱫᱚ ᱧᱤᱨᱚ ᱢᱮ᱾ ᱫᱟᱞ ᱡᱚᱢ ᱞᱮᱠᱷᱟᱱ ᱫᱟᱞ ᱨᱩᱣᱟᱹᱲ ᱦᱩᱭᱩᱜᱼᱟ, ᱵᱩᱡᱽ ᱠᱮᱫᱟᱢ? ᱚᱠᱟᱛᱮᱢ ᱪᱟᱞᱟᱜᱼᱟ? ᱦᱮᱸ, ᱢᱟᱱᱚᱫᱟ ᱢᱩᱨᱢᱩᱣᱟᱜ ᱚᱲᱟᱜ᱾ ᱦᱤᱡᱩᱜ ᱢᱮ ᱤᱧ ᱥᱟᱶ᱾ और अब एक नजर आज के समाचार पत्रों पर। ᱟᱨᱮ ᱨᱟᱡᱩ, ᱪᱮᱫ ᱵᱮᱯᱟᱨ? ᱫᱮᱞᱟ, ᱫᱮᱞᱟ᱾ ᱤᱧ ᱫᱚ ᱵᱟᱝ ᱠᱟᱹᱠᱤ, ᱫᱮᱞᱟ᱾ में 4% बढ़ोतरी की घोषणा को त्योहारों का तोहफा शीर्षक से प्रदेश के सभी अखबारों ने अपने प्रथम पृष्ठ पर स्थान दिया। ᱱᱤᱞᱩ᱾ इस समाचार के साथ ही दैनिक जागरण ने हिमाचल प्रदेश कर्मचारियों को घोषित ᱛᱟᱦᱮᱸ ᱦᱚᱪᱚ, ᱛᱟᱦᱮᱸ ᱦᱚᱪᱚ᱾ किस्तें मार्च के पूर्व देने की ᱟᱨᱮ, ᱮᱭ, ᱛᱷᱟᱯᱟᱢ ᱧᱮᱞᱟ ᱦᱟᱸᱜ᱾ का हवाला देते हुए छापा है। ᱡᱚᱦᱟᱨ ᱨᱮᱱ ᱦᱚᱲ ᱵᱟᱢ ᱧᱟᱢ ᱞᱮᱫ ᱠᱚᱣᱟ? ᱫᱮᱞᱟ ᱥᱮ ᱨᱟᱡᱩ, ᱚᱲᱟᱜ ᱥᱮᱫ ᱜᱮ ᱫᱮᱞᱟ᱾ ᱵᱟᱝ ᱠᱟᱹᱠᱤ, ᱱᱤᱛᱚᱜ ᱫᱚ ᱵᱟᱝ, ᱠᱟᱹᱢᱤ ᱢᱮᱱᱟᱜᱼᱟ᱾ ᱩᱱᱤ ᱵᱟᱭ ᱛᱟᱦᱮᱸ ᱞᱮᱱᱠᱷᱟᱱ ᱛᱮᱦᱮᱧᱤᱧ ᱜᱚᱡ ᱩᱛᱟᱹᱨ ᱠᱚᱜᱼᱟ ᱠᱟᱹᱠᱤ᱾ ᱪᱮᱫᱟᱜ? ᱟᱛᱳ ᱨᱮ ᱵᱚᱞᱚᱱ ᱡᱚᱠᱷᱚᱱ ᱵᱟᱨᱭᱟ ᱜᱟᱱ ᱠᱚᱲᱟ ᱠᱚ ᱫᱟᱞᱤᱧ ᱠᱟᱱ ᱛᱟᱦᱮᱸᱫ᱾ ᱟᱭᱳ, ᱪᱮᱫᱟᱜ? ᱤᱧᱟᱜ ᱥᱟᱱᱟᱢ ᱥᱟᱯᱟᱵ ᱠᱚ ᱨᱮᱡᱤᱧ ᱠᱟᱱ ᱛᱟᱦᱮᱸᱫ᱾ ᱩᱱᱤ ᱟᱪᱠᱟ ᱜᱮ ᱦᱮᱡ ᱮᱱᱟ᱾ ᱟᱭᱳ, ᱵᱟᱢ ᱵᱟᱡᱟᱣ ᱟᱠᱟᱱᱟ ᱛᱚ ᱵᱟᱹᱵᱩ? ᱵᱟᱝ, ᱵᱟᱝ, ᱡᱟᱹᱥᱛᱤ ᱫᱚ ᱵᱟᱝ᱾ ᱪᱮᱫ ᱞᱮᱠᱟᱱ ᱜᱤᱫᱽᱨᱟᱹᱭᱟ? ᱟᱹᱛᱷᱟᱹᱲᱤᱭᱟᱹ ᱫᱟᱞ ᱡᱚᱢ ᱠᱟᱛᱮ ᱟᱨᱦᱚᱸ ᱞᱟᱸᱫᱟ ᱟᱛᱮ ᱱᱚᱣᱟ ᱠᱟᱛᱷᱟᱢ ᱞᱟᱹᱭ ᱮᱫᱟ? ᱫᱟᱞ ᱠᱤᱫᱤᱧ ᱨᱮᱦᱚᱸ ᱠᱚ ᱵᱟᱝ ᱦᱟᱹᱥᱩᱧ ᱠᱟᱱᱟ᱾ ᱛᱚᱵᱮ ᱦᱟᱦᱟᱲᱟᱜ ᱟᱠᱟᱱᱟᱹᱧ, ᱦᱟᱦᱟᱲᱟᱜ ᱟᱠᱟᱱᱟᱹᱧ ᱩᱱᱤ ᱦᱚᱲ ᱧᱮᱞ ᱠᱟᱛᱮ᱾ ᱫᱟᱞ ᱡᱚᱢ ᱞᱮᱠᱷᱟᱱ ᱫᱟᱞ ᱨᱩᱣᱟᱹᱲ ᱦᱩᱭᱩᱜᱼᱟ᱾ ᱦᱟᱦᱟᱲᱟᱜ ᱢᱟᱹᱱᱢᱤ᱾ ᱨᱟᱡᱩ! ᱟᱨᱦᱚᱸ ᱢᱤᱫᱴᱟᱝ ᱠᱟᱛᱷᱟᱧ ᱞᱟᱹᱭᱟ ᱠᱟᱹᱠᱤ᱾ ᱪᱮᱫ ᱭᱟ? ᱫᱚᱢᱮ ᱨᱮᱸᱜᱮᱡ ᱟᱠᱟᱫᱤᱧᱟ᱾ ᱦᱟᱱᱮ ᱩᱱ ᱠᱷᱚᱱ ᱵᱟᱨᱭᱟ ᱜᱷᱩᱥᱤ ᱟᱨ ᱴᱷᱮᱞᱟᱣ ᱵᱮᱜᱚᱨ ᱪᱮᱫ ᱦᱚᱸ ᱵᱟᱹᱧ ᱡᱚᱢ ᱟᱠᱟᱫᱟ᱾ ᱟᱪᱪᱷᱟ, ᱡᱚᱢᱟᱜ ᱤᱧ ᱮᱢᱟᱢ ᱠᱟᱱᱟ᱾ ᱪᱤᱠᱟᱹᱛᱮᱢ ᱩᱨᱩᱢ ᱠᱤᱫᱤᱧᱟ? ᱟᱭᱳ, ᱟᱢ ᱵᱟᱹᱧ ᱩᱨᱩᱢ ᱢᱮᱭᱟ? ᱫᱟᱫᱟ ᱟᱥᱨᱚᱢ ᱨᱮ ᱛᱟᱦᱮᱸ ᱠᱟᱱᱟ ᱛᱚ᱾ ᱟᱢ ᱡᱮ ᱦᱤᱞᱳᱜ ᱫᱟᱫᱟ ᱟᱥᱨᱚᱢᱮ ᱟᱹᱜᱩ ᱦᱚᱴᱚ ᱞᱮᱫ ᱢᱮᱭᱟ, ᱤᱧ ᱴᱷᱮᱱ ᱜᱮᱛᱚᱭ ᱫᱚᱦᱚ ᱦᱚᱴᱚ ᱞᱮᱫ ᱢᱮᱭᱟ᱾ ᱦᱮᱸ, ᱦᱮᱸ, ᱦᱮᱸ᱾ ᱛᱤᱱ ᱩᱰᱟᱹᱝ ᱮᱢ ᱛᱟᱦᱮᱸ ᱠᱟᱱᱟ? ᱡᱟᱦᱟᱸ 3 ᱥᱮᱨᱢᱟ ᱚᱸᱰᱮᱧ ᱛᱟᱦᱮᱸ ᱠᱟᱱᱟ, ᱥᱟᱨᱟᱠᱷᱚᱱ ᱫᱚ ᱤᱧ ᱥᱟᱶ ᱜᱮᱢ ᱛᱟᱦᱮᱱ ᱛᱟᱦᱮᱸᱫ᱾ ᱤᱱᱟᱹ ᱛᱟᱭᱚᱢ ᱢᱚᱞᱚᱝ ᱡᱳᱨ ᱛᱮ ᱚᱠᱚᱭ ᱚᱠᱟ ᱨᱮᱞᱟᱝ ᱪᱷᱩᱰᱟᱹᱨ ᱮᱱᱟ᱾ ᱢᱩᱪᱟᱹᱫ ᱨᱤᱧ ᱦᱮᱡ ᱮᱱᱟ ᱱᱚᱣᱟ ᱟᱛᱳ ᱨᱮ᱾ ᱢᱚᱦᱟᱨᱟᱡᱮ ᱞᱟᱹᱭ ᱠᱮᱫᱟ, ᱚᱞᱚᱜ ᱯᱟᱲᱦᱟᱜ ᱪᱟᱞᱟᱣ ᱤᱫᱤ ᱢᱮ᱾ ᱚᱱᱟ ᱛᱮᱜᱮ ᱠᱳᱞᱠᱟᱛᱟᱧ ᱦᱮᱡ ᱮᱱᱟ᱾ ᱫᱟᱫᱟ ᱪᱤᱴᱷᱤ ᱨᱮ ᱡᱷᱚᱛᱚᱭ ᱚᱞ ᱠᱟᱣᱫᱤᱧᱟ᱾ ᱯᱟᱲᱦᱟᱜ ᱢᱮ ᱥᱮ᱾ ᱤᱧᱟᱜ ᱡᱟᱦᱟᱸ ᱩᱰᱟᱹᱝ ᱠᱩᱲᱟᱹᱜᱼᱟ, ᱫᱟᱫᱟ ᱦᱟᱜ ᱤᱪᱪᱷᱟᱹ ᱞᱟᱝ ᱥᱟᱹᱜᱩᱱᱟ᱾ ᱢᱮᱱᱠᱷᱟᱱ ᱠᱟᱹᱠᱤ, ᱤᱧ ᱠᱤᱧ ᱫᱟᱲᱮᱭᱟᱜᱼᱟ? ᱪᱮᱫᱟᱜ? ᱵᱟᱝ, ᱠᱳᱞᱠᱟᱛᱟ ᱨᱮ ᱱᱩᱱᱟᱹᱜ ᱚᱲᱟᱜ, ᱜᱟᱹᱰᱤ ᱜᱷᱚᱲᱟ, ᱱᱟᱱᱟᱱ ᱵᱮᱯᱟᱨ, ᱱᱚᱣᱟ ᱠᱚ ᱛᱟᱞᱟᱨᱮ ᱤᱧ ᱠᱤᱧ ᱫᱟᱲᱮᱭᱟᱜᱼᱟ? ᱫᱷᱩᱨ ᱯᱟᱜᱽᱞᱟ᱾ ᱵᱟᱝ, ᱵᱟᱝ, ᱟᱫᱚ ᱵᱟᱝ᱾ ᱯᱳᱭᱞᱳ ᱯᱳᱭᱞᱳ ᱫᱚ ᱚᱱᱠᱟ ᱵᱩᱡᱷᱟᱹᱜ ᱜᱮᱭᱟ, ᱵᱟᱨ ᱥᱤᱧ ᱜᱟᱱ ᱪᱟᱞᱟᱣ ᱞᱮᱱᱠᱷᱟᱱ ᱴᱷᱤᱠᱚᱜᱼᱟ᱾ ᱟᱢᱟᱜ ᱚᱲᱟᱜ ᱨᱮ ᱚᱠᱚᱭ ᱦᱮᱡ ᱟᱠᱟᱱᱟᱭ ᱠᱟᱹᱠᱤ? ᱵᱚᱠᱚᱧ ᱠᱩᱲᱤ ᱜᱤᱫᱽᱨᱟᱹ ᱱᱤᱞ, ᱱᱚᱰᱮ ᱠᱚᱞᱮᱡᱽ ᱨᱮ ᱯᱟᱲᱦᱟᱜ ᱠᱟᱱᱟᱭ᱾ ᱪᱮᱫ ᱞᱮᱠᱟᱱ ᱞᱮᱞᱦᱟ ᱜᱤᱫᱽᱨᱟᱹ! ᱦᱚᱞᱟᱧ ᱧᱮᱞ ᱞᱮᱫᱮᱭᱟ, ᱜᱚᱴᱟ ᱟᱹᱛᱩᱭ ᱟᱹᱪᱩᱨ ᱵᱟᱲᱟᱭ ᱠᱟᱱ ᱛᱟᱦᱮᱸᱫ᱾ ᱟᱢ ᱪᱤᱠᱟᱹᱛᱮᱢ ᱵᱟᱲᱟᱭ ᱠᱮᱫᱟ? ᱟᱢ ᱩᱱᱤ ᱛᱟᱭᱚᱢ ᱛᱟᱭᱚᱢ ᱛᱮᱢ ᱟᱹᱪᱩᱨᱚᱜ ᱠᱟᱱ ᱛᱟᱦᱮᱸᱫᱼᱟ ᱥᱮ ᱪᱮᱛᱟ? ᱚ ᱢᱟ, ᱫᱷᱮᱛ᱾ ᱱᱤᱞᱩ? ᱮ ᱱᱤᱞᱩ, ᱵᱮᱨᱮᱫ ᱢᱮ, ᱠᱚᱞᱮᱡᱽ ᱵᱤᱞᱚᱢᱚᱜ ᱠᱟᱱ ᱛᱟᱢ ᱫᱚ᱾ ᱪᱮᱫ ᱭᱟ? ᱠᱟᱹᱴᱤᱡ ᱛᱤᱸᱜᱩᱱ ᱢᱮ ᱠᱟᱹᱠᱤ, ᱛᱮᱦᱮᱧ ᱯᱳᱭᱞᱳ ᱠᱚᱞᱮᱡᱽ ᱤᱧ ᱥᱮᱱᱚᱜ ᱠᱟᱱᱟ, ᱟᱢᱟᱜ ᱢᱮᱫᱦᱟ ᱧᱮᱞ ᱠᱟᱛᱮ ᱜᱤᱧ ᱮᱦᱚᱵᱟ᱾ ᱯᱟᱜᱽᱞᱟ ᱜᱤᱫᱽᱨᱟᱹ᱾ ᱤᱧ ᱠᱟᱹᱴᱤᱡ ᱤᱧ ᱩᱰᱩᱠᱚᱜ ᱠᱟᱱᱟ, ᱥᱮᱞᱟᱭ ᱨᱮᱱᱟᱜ ᱠᱟᱹᱢᱤ ᱠᱚᱧ ᱤᱫᱤ ᱦᱚᱴᱚ ᱠᱟᱜ ᱜᱮ᱾ ᱫᱟᱠᱟ ᱞᱚ ᱢᱮᱱᱟᱜᱼᱟ, ᱡᱚᱢ ᱢᱮ᱾ ᱵᱟᱹᱴᱤ ᱨᱮ ᱴᱤᱯᱤᱱ ᱢᱮᱱᱟᱜᱼᱟ, ᱩᱭᱦᱟᱹᱨ ᱠᱟᱛᱮ ᱤᱫᱤ ᱢᱮ᱾ ᱥᱚᱛᱚᱨ ᱛᱮ ᱪᱟᱞᱟᱜ ᱢᱮ᱾ এই শালা হারামি! ᱥᱮᱴ! ᱮᱞᱟᱠᱟ ᱨᱮᱱ ᱥᱮᱴ ᱢᱟᱫᱚ ᱥᱟᱱᱱᱟᱞ᱾ ᱦᱚᱭ ᱫᱚ ᱟᱹᱰᱤ ᱞᱚᱞᱚ ᱜᱮ ᱵᱩᱡᱷᱟᱹᱜ ᱠᱟᱱᱟ ᱜᱚᱢᱠᱮ᱾ ᱵᱟᱨᱭᱟ ᱜᱟᱱ ᱪᱮᱞᱟ ᱪᱟᱢᱚᱨ ᱟᱹᱜᱩ ᱞᱮᱠᱚ ᱠᱷᱟᱱ ᱜᱟᱱ ᱠᱚᱜᱼᱟ᱾ ᱵᱟᱝ, ᱵᱟᱝ᱾ ᱱᱚᱰᱮ ᱡᱟ ᱠᱟᱹᱢᱤ ᱦᱩᱭᱩᱜᱼᱟ, ᱵᱮᱞᱮ ᱵᱚᱦᱚᱜ ᱟᱛᱮᱫ, ᱪᱟᱞᱟᱠᱤ ᱠᱟᱛᱮᱫ, ᱵᱚᱛᱚᱨ ᱦᱚᱪᱚ ᱠᱟᱛᱮᱫ, ᱦᱚᱦᱚ ᱟᱠᱚᱢ ᱩᱱᱠᱩ᱾ ᱮᱭ, ᱟᱸᱡᱚᱢ ᱯᱮ, ᱟᱸᱡᱚᱢ ᱯᱮ ᱱᱟᱛᱮ᱾ ᱯᱩᱪᱠᱤ! ᱢᱮᱱ, ᱢᱮᱱ᱾ ᱪᱮᱫ ᱳᱥᱛᱟᱫ? ᱞᱟᱹᱭᱟᱭ ᱢᱮ, ᱞᱟᱹᱠᱛᱤ ᱦᱩᱭ ᱠᱷᱟᱱ ᱟᱡ ᱮ ᱦᱤᱡᱩᱜᱼᱟᱭ, ᱱᱚᱰᱮ ᱠᱷᱚᱱᱟᱜ ᱫᱚ ᱚᱠᱚᱭ ᱦᱚᱸ ᱵᱟᱝ ᱠᱚ ᱪᱟᱞᱟᱜᱼᱟ᱾ ᱞᱟᱹᱠᱛᱤ ᱠᱷᱟᱱ ᱟᱡ ᱮ ᱦᱤᱡᱩᱜᱼᱟ, ᱱᱚᱰᱮ ᱠᱷᱚᱱ ᱫᱚ ᱚᱠᱚᱭ ᱵᱟᱠᱚ ᱪᱟᱞᱟᱜᱼᱟ᱾ ᱵᱟᱝ᱾ ᱢᱟᱱᱩ, ᱩᱱᱠᱩ ᱢᱮᱛᱟ ᱠᱚᱢ, ᱵᱟᱠᱚ ᱟᱸᱡᱚᱢ ᱞᱮᱠᱷᱟᱱ ᱵᱟᱹᱲᱤᱡ ᱦᱩᱭᱩᱜᱼᱟ᱾ ᱴᱷᱤᱠ, ᱱᱚᱣᱟ ᱜᱤᱧ ᱞᱟᱹᱭᱟ ᱥᱮ? ᱡᱟᱧ ᱞᱟᱹᱭᱫᱟ ᱞᱟᱹᱭ ᱢᱮ᱾ ᱟᱸᱡᱚᱢ ᱯᱮ, ᱵᱟᱯᱮ ᱟᱸᱡᱚᱢ ᱞᱮᱠᱷᱟᱱ ᱵᱟᱹᱲᱤᱡ ᱦᱩᱭᱩᱜ ᱫᱚ᱾ ᱯᱩᱪᱠᱤ, ᱞᱟᱹᱭᱟᱭ ᱢᱮ, ᱵᱤᱯᱚᱫ ᱫᱚ ᱚᱠᱚᱭᱟᱜ ᱦᱩᱭᱩᱜᱼᱟ? ᱵᱟᱹᱲᱤᱡ ᱫᱚ ᱚᱠᱚᱭᱟᱜ ᱦᱩᱭᱩᱜᱼᱟ? ᱵᱤᱯᱚᱫ ᱫᱚ ᱚᱠᱚᱭᱟᱜ ᱦᱩᱭᱩᱜᱼᱟ ᱜᱚᱢᱠᱮ? ᱞᱟᱹᱭ ᱢᱮ, ᱵᱟᱨᱭᱟ ᱯᱮᱭᱟ ᱴᱷᱮᱸᱜᱟ ᱛᱮ ᱢᱟᱫᱷᱚᱵ ᱥᱟᱱᱱᱟᱞ᱾ ᱵᱟᱯᱮ ᱥᱮᱴᱮᱡ ᱫᱟᱲᱮᱭᱟᱭᱟ᱾ ᱵᱟᱯᱮ ᱥᱮᱴᱮᱡ ᱫᱟᱲᱮᱣᱟᱭᱟ᱾ ᱞᱟᱹᱭᱟᱭ ᱢᱮ, ᱴᱷᱮᱸᱜᱟ ᱯᱷᱮᱸᱜᱟ ᱫᱚ ᱵᱟᱝ, ᱞᱟᱹᱠᱛᱤ ᱦᱩᱭ ᱞᱮᱱᱠᱷᱟᱱ ᱡᱤᱣᱤ ᱟᱛᱮ ᱞᱮ ᱥᱮᱴᱮᱡᱮᱭᱟ᱾ ᱡᱤᱣᱤ ᱟᱛᱮ ᱞᱮ ᱥᱮᱴᱮᱡᱮᱭᱟ᱾ ᱠᱩᱢᱵᱩ ᱚᱲᱟᱜ ᱵᱟᱞᱮ ᱨᱟᱹᱯᱩᱫ ᱦᱚᱪᱚᱣᱟ᱾ ᱟᱯᱮ ᱟᱹᱛᱩ ᱨᱮᱭᱟᱜ ᱜᱮ ᱵᱚᱦᱚᱜ ᱯᱮ ᱞᱚᱞᱚᱭᱮᱫᱟ᱾ ᱟᱯᱮᱭᱟᱜ ᱚᱱᱟ ᱵᱚᱦᱚᱜ ᱥᱮ ᱡᱚᱞᱚᱜ ᱪᱩᱞᱦᱟᱹ? ᱤᱧᱟᱹᱜ ᱠᱟᱛᱷᱟ ᱯᱮ ᱟᱸᱡᱚᱢ ᱞᱮᱠᱷᱟᱱ ᱞᱟᱵᱷ ᱜᱮ ᱦᱩᱭᱩᱜ ᱛᱟᱯᱮᱭᱟ᱾ ᱦᱮᱸ, ᱞᱟᱵᱷ ᱦᱩᱭᱩᱜᱼᱟ᱾ ᱟᱪᱪᱷᱟ᱾ ᱠᱩᱢᱵᱟᱹ ᱚᱲᱟᱜ ᱛᱚ ᱟᱯᱮ ᱤᱱᱠᱟᱹ ᱛᱮᱫᱚ ᱟᱲᱟᱜ ᱵᱟᱹᱧ ᱢᱮᱛᱟᱯᱮ ᱠᱟᱱᱟ᱾ ᱡᱷᱚᱛᱚ ᱦᱚᱲ ᱛᱷᱚᱲᱟ ᱛᱷᱚᱲᱟ ᱠᱟᱹᱣᱰᱤ ᱯᱮ ᱧᱟᱢᱟ᱾ ᱦᱮᱸ, ᱠᱟᱹᱣᱰᱤ, ᱠᱟᱹᱣᱰᱤ ᱯᱮ ᱧᱟᱢᱟ᱾ ᱨᱤᱡᱟᱨᱵᱷ ᱵᱮᱝᱠ ᱨᱮᱱ ᱜᱚᱵᱷᱚᱨᱱᱚᱨ ᱦᱮᱡ ᱠᱟᱱᱟ᱾ ᱴᱷᱤᱠ ᱛᱚᱵᱮ ᱠᱟᱹᱣᱰᱤ ᱦᱤᱡᱩᱜᱼᱟ᱾ ᱥᱟᱦᱟ ᱞᱮᱱ ᱯᱮᱥᱮ, ᱥᱟᱦᱟ ᱞᱮᱱ ᱯᱮᱥᱮ, ᱚᱪᱚᱜ ᱯᱮ᱾ ᱩᱱᱤᱭᱟᱜ ᱡᱩᱫᱤ ᱩᱱᱟᱹᱜ ᱜᱮ ᱴᱟᱠᱟ ᱨᱮᱱᱟᱜ ᱜᱚᱨᱚᱵ ᱛᱟᱭ, ᱛᱟᱦᱞᱮ ᱠᱷᱟᱹᱞᱤ ᱠᱷᱟᱹᱞᱤ ᱠᱩᱢᱵᱟᱹ ᱠᱩᱲᱤᱭᱟᱹ ᱨᱟᱹᱯᱩᱫ ᱮ ᱠᱷᱚᱡᱚᱜ ᱠᱟᱱᱟᱭ ᱪᱮᱫᱟᱜ? ᱜᱚᱲᱮᱨ ᱢᱟᱴ ᱠᱤᱨᱤᱧ ᱠᱟᱛᱮ ᱚᱲᱟᱜ ᱮᱢ ᱵᱮᱱᱟᱣ ᱞᱮᱠᱷᱟᱱ ᱟᱹᱰᱤ ᱜᱚᱱᱚᱝ ᱮᱢ ᱧᱟᱢᱟ᱾ ᱠᱟᱹᱢᱤ ᱛᱮᱫ ᱵᱷᱟᱜᱮ ᱵᱟᱝ ᱦᱩᱭᱩᱜ ᱠᱟᱱᱟ, ᱠᱟᱹᱢᱤ ᱛᱮᱫ ᱵᱷᱟᱜᱮ ᱵᱟᱝ ᱦᱩᱭᱩᱜ ᱠᱟᱱᱟ᱾ ᱱᱚᱣᱟ ᱨᱮᱱᱟᱜ ᱵᱚᱛᱚᱨᱟᱱ ᱠᱩᱲᱟᱹᱭ ᱯᱮ ᱧᱟᱢᱟ᱾ ᱟᱨᱮ ᱫᱳ, ᱫᱳ᱾ ᱤᱥ, ᱟᱹᱰᱤ ᱵᱟᱹᱲᱤᱡ ᱠᱟᱛᱷᱟ ᱞᱟᱹᱭᱫᱟ, ᱟᱹᱰᱤ ᱵᱟᱹᱲᱤᱡ ᱠᱟᱛᱷᱟ᱾ ᱟᱢ ᱫᱚ ᱡᱟᱦᱟᱱᱟᱜ ᱮᱢ ᱢᱚᱱᱮᱭᱟ ᱥᱮ? ᱯᱟᱱᱩ, ᱩᱱᱠᱩ ᱢᱮᱛᱟ ᱠᱚᱢ, ᱱᱚᱣᱟ ᱠᱩᱲᱤ ᱚᱲᱟᱜ ᱨᱟᱹᱯᱩᱫ ᱠᱟᱛᱮ ᱚᱲᱟᱜ ᱤᱧ ᱵᱮᱱᱟᱣ ᱜᱮᱭᱟ᱾ ᱱᱤᱭᱟᱹ ᱠᱩᱲᱤ ᱚᱲᱟᱜ ᱨᱟᱹᱯᱩᱫ ᱠᱟᱛᱮ ᱚᱲᱟᱜ ᱤᱧ ᱵᱮᱱᱟᱣ ᱜᱮᱭᱟ᱾ ᱤᱧᱟᱹᱜ ᱧᱩᱛᱩᱢ ᱢᱟᱫᱷᱚᱵ ᱥᱟᱱᱱᱟᱞ᱾ ᱤᱧᱟᱹᱜ ᱧᱩᱛᱩᱢ ᱢᱟᱫᱷᱚᱵ ᱥᱟᱱᱱᱟᱞ᱾ ᱯᱩᱪᱠᱮ, ᱞᱟᱹᱭᱟᱭ ᱢᱮ, ᱠᱩᱢᱵᱟᱹ ᱥᱮᱫ ᱛᱤ ᱵᱟᱲᱦᱟᱣ ᱞᱮᱠᱷᱟᱱ ᱚᱱᱟ ᱛᱤ ᱞᱮ ᱨᱟᱹᱯᱩᱫ ᱛᱟᱭᱟ᱾ ᱠᱩᱢᱵᱟᱹ ᱚᱲᱟᱜ ᱨᱟᱹᱯᱩᱫ ᱮ ᱦᱮᱡ ᱞᱮᱱᱠᱷᱟᱱ ᱛᱤ ᱞᱮ ᱨᱟᱹᱯᱩᱫ ᱛᱟᱭᱟ, ᱨᱟᱹᱯᱩᱫ ᱛᱟᱭᱟ᱾ ᱨᱟᱹᱯᱩᱫ ᱛᱟᱭᱟ, ᱨᱟᱹᱯᱩᱫ ᱛᱟᱭᱟ᱾ ᱮᱭ, ᱡᱟᱦᱟᱱᱟᱜ ᱮᱢ ᱞᱟᱹᱭᱟ? ᱡᱟᱦᱟᱱᱟᱜ ᱞᱟᱹᱭ ᱢᱮᱥᱮ ᱢᱟᱹᱭᱨᱤ᱾ ᱤᱧ ᱫᱚ ᱢᱟᱹᱭᱨᱤ ᱥᱟᱢᱟᱝ ᱨᱮᱜᱮᱧ ᱞᱟᱹᱭ ᱟᱫᱮᱭᱟ, ᱟᱯᱱᱟᱨᱟᱜ ᱢᱮᱫᱦᱟ ᱟᱹᱨᱥᱤ ᱨᱮ ᱧᱮᱞ ᱟᱹᱜᱩᱭ ᱢᱮ, ᱚᱱᱟ ᱛᱟᱭᱚᱢ ᱨᱚᱯᱚᱲᱮᱢ ᱦᱤᱡᱩᱜᱼᱟ᱾ ᱯᱚᱭᱨᱟᱱᱤ, ᱮᱠᱟᱞ ᱯᱚᱭᱨᱟᱱᱤ ᱞᱮᱠᱟᱜᱮᱢ ᱥᱟᱲ ᱟᱠᱟᱱ ᱫᱚ᱾ ᱫᱮᱠᱷᱤ, ᱫᱮᱠᱷᱤ, ᱥᱚ ᱠᱟᱱᱟᱢ ᱥᱮ ᱵᱟᱝ? ᱟᱢ ᱞᱟᱹᱭ ᱞᱮᱠᱷᱟᱱ ᱜᱮ ᱦᱩᱭᱩᱜᱼᱟ᱾ You stupid! ᱤᱥ, ᱟᱢᱟᱜ ᱫᱚᱛᱚ᱾ ᱮᱭ, ᱚᱠᱟᱨᱮᱱ ᱪᱩᱲᱤᱱ? ᱟᱲᱟᱜ ᱠᱟᱭ ᱢᱮ ᱱᱟ, ᱞᱮᱞᱦᱟ ᱜᱮ ᱧᱮᱞᱚᱜ ᱠᱟᱱᱟ᱾ ᱵᱮᱪᱟᱨᱤᱭᱟᱜ ᱟᱹᱞᱩ ᱫᱚᱱᱛᱚ ᱦᱤᱨᱤᱡ ᱮᱱ ᱛᱟᱭᱟ᱾ ᱢᱟ ᱮᱱᱠᱷᱟᱱ ᱞᱮᱞᱦᱟ, ᱵᱟᱭ᱾ ᱞᱟᱹᱭᱟᱭ ᱯᱚᱭᱨᱟᱱᱤ ᱡᱩᱣᱟᱹᱱ ᱰᱟᱹᱞᱤ ᱯᱚᱴᱚᱢᱟᱭ ᱠᱷᱟᱹᱞᱤ, ᱥᱟᱨᱟᱭ ᱵᱟᱦᱟ ᱚᱴᱟᱝᱟᱭ ᱥᱚ ᱫᱩᱞᱟᱹᱲ ᱜᱟᱛᱮ ᱧᱮᱞᱛᱮ᱾ ᱟᱨᱦᱚᱸ ᱫᱟᱨᱮ ᱱᱟᱹᱲᱤ ᱫᱩᱞᱟᱹᱲ ᱨᱟᱥᱟᱭ ᱡᱟᱹᱨᱤ ᱫᱩᱞᱟᱹᱲ ᱜᱟᱛᱮ ᱥᱚ᱾ ᱱᱟᱹᱭ ᱫᱟᱜ ᱞᱤᱸᱜᱤ ᱨᱮ ᱫᱚᱨᱭᱟ ᱨᱮ ᱥᱮᱱᱚᱜ, ᱪᱷᱤ ᱪᱷᱤ ᱥᱚᱨᱚᱢ ᱥᱟᱦᱟᱭᱮᱱᱟ, ᱵᱟᱦᱟ ᱯᱷᱚᱴᱮᱞ ᱮᱱᱟ ᱪᱟᱸᱫᱚ ᱟᱥᱟᱛᱮ᱾ ᱦᱟᱭ ᱨᱮ ᱱᱚᱣᱟ ᱡᱟᱞᱟ, ᱪᱟᱸᱫᱚᱣᱟᱜ ᱞᱤᱞᱟ, ᱟᱸᱡᱚᱢᱚᱜ ᱛᱤᱧ ᱠᱟᱹᱭᱤᱥ ᱨᱟᱜ, ᱦᱚᱲ ᱛᱟᱞᱟᱨᱮ ᱡᱩᱣᱟᱹᱱ ᱡᱟᱞᱟᱨᱮ ᱵᱟᱝ ᱛᱟᱦᱮᱱ ᱛᱟᱭ ᱞᱟᱡᱟᱣ᱾ ᱱᱚᱣᱟ ᱠᱟᱛᱷᱟ ᱟᱸᱡᱚᱢ ᱠᱟᱛᱮ ᱢᱤᱱᱢᱚᱭ ᱞᱟᱹᱭ ᱠᱮᱜᱼᱟᱭ᱾ ᱦᱤᱡᱩᱜ ᱟᱹᱧ ᱢᱟᱦᱟᱥᱚᱭ᱾ ᱮᱭ, ᱦᱟᱹᱱᱤ᱾ ᱟᱢ ᱱᱚᱣᱟ ᱠᱞᱟᱥ ᱨᱮᱱ ᱯᱟᱹᱴᱷᱩᱣᱟᱹ? ᱦᱮᱸ ᱢᱟᱦᱟᱥᱚᱭ᱾ ᱠᱞᱟᱥ ᱛᱚ ᱢᱩᱪᱟᱹᱫ ᱦᱤᱡᱩᱜ ᱠᱟᱱᱟ᱾ ᱱᱩᱱ ᱢᱟᱨᱟᱝ ᱵᱟᱠᱷᱚᱞ ᱯᱟᱸᱡᱟ ᱛᱮ ᱵᱟᱹᱧ ᱧᱟᱢᱮᱫ ᱛᱟᱦᱮᱸᱫ᱾ ᱵᱟᱹᱭ ᱵᱟᱹᱭ ᱛᱮ, ᱵᱟᱹᱭ ᱵᱟᱹᱭ ᱛᱮ ᱦᱤᱡᱩᱜ ᱢᱮ᱾ ᱜᱟᱯᱟ ᱠᱷᱚᱱ ᱴᱷᱤᱠ ᱚᱠᱛᱚ ᱨᱮᱢ ᱦᱤᱡᱩᱜᱼᱟ᱾ ᱛᱟ ᱪᱮᱫ ᱤᱧ ᱞᱟᱹᱭᱮᱫ ᱛᱟᱦᱮᱸᱱ? ᱟᱢᱤᱧ ᱢᱮᱛᱟᱢ ᱠᱟᱱᱟ, ᱟᱢ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱪᱮᱫᱟᱜ ᱥᱮᱨ? ᱟᱞᱚᱢ ᱛᱚᱨᱠᱚᱭᱟ, ᱤᱧᱤᱧ ᱧᱮᱞ ᱟᱠᱟᱫ ᱢᱮᱭᱟ᱾ ᱪᱮᱫ ᱤᱧ ᱪᱤᱠᱟᱹ ᱟᱠᱟᱫᱟ ᱥᱮᱨ? ᱟᱨ ᱪᱮᱫ ᱦᱩᱭᱩᱜ ᱠᱟᱱᱟ? ᱫᱚ ᱚᱰᱚᱠᱚᱜ ᱢᱮ, ᱚᱰᱚᱠᱚᱜ ᱢᱮ ᱢᱮᱛᱟᱢ ᱠᱟᱹᱱᱟᱹᱧ᱾ ᱪᱷᱤ, ᱟᱯᱮᱭᱟᱜ ᱞᱟᱡᱟᱣ ᱞᱟᱹᱠᱛᱤ ᱠᱟᱱᱟ᱾ ᱢᱤᱫ ᱦᱚᱲ ᱱᱟᱣᱟ ᱜᱟᱛᱮ ᱦᱮᱡ ᱟᱠᱟᱱᱟᱭ, ᱚᱠᱟᱨᱮ ᱛᱤ ᱥᱟᱵ ᱠᱟᱛᱮ ᱤᱫᱤ ᱠᱟᱛᱮ ᱯᱟᱱᱛᱮ ᱨᱮᱯᱮ ᱫᱩᱨᱩᱵᱮᱭᱟ, ᱛᱟ ᱵᱟᱝ᱾ ᱪᱷᱤ, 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 ᱪᱷᱤ᱾ ᱫᱮᱞᱟ᱾ ᱛᱟ᱾ ᱟᱨᱮ, ᱟᱨᱮ, ᱱᱤᱞᱠᱟᱱᱛᱚ ᱡᱮ, ᱚᱠᱟ ᱠᱷᱚᱱᱟᱜ? ᱤᱧ ᱫᱚ ᱱᱤᱞᱠᱟᱱᱛᱚ ᱫᱚ ᱵᱟᱝ, ᱱᱤᱞᱟᱧᱡᱚᱱ᱾ ᱠᱚᱞᱮᱡᱽ ᱠᱷᱚᱱᱤᱧ ᱦᱤᱡᱩᱜ ᱠᱟᱱᱟ᱾ ᱠᱚᱞᱮᱡᱽ ᱠᱷᱚᱱᱟᱜ? ᱟᱢ ᱠᱚᱞᱮᱡᱽ ᱨᱮᱢ ᱯᱟᱲᱦᱟᱜ ᱜᱮᱭᱟ? ᱵᱟᱦ! ᱫᱮᱞᱟ, ᱚᱲᱟᱜ ᱮᱢ ᱪᱟᱞᱟᱜᱼᱟ ᱛᱚ? ᱫᱩᱲᱩᱵ ᱢᱮ᱾ ᱚᱱᱠᱟ ᱫᱚ ᱵᱟᱝ, ᱵᱟᱨ ᱥᱮᱫ ᱡᱟᱸᱜᱟ ᱠᱟᱛᱮ ᱫᱩᱲᱩᱵ ᱢᱮ᱾ ᱟᱪᱪᱷᱟ᱾ ᱪᱟᱸᱫᱚ ᱵᱚᱸᱜᱟ ᱫᱟᱲᱮ ᱮᱢᱟᱱ ᱢᱮ, ᱪᱟᱸᱫᱚ ᱵᱚᱸᱜᱟ ᱵᱩᱫᱷᱤ ᱮᱢᱟᱱ ᱢᱮ᱾ ᱤᱧ ᱫᱟᱲᱮ ᱮᱢᱟᱱ ᱢᱮ᱾ ᱵᱩᱫᱷᱤ, ᱫᱟᱲᱮ, ᱵᱩᱫᱷᱤ, ᱫᱟᱲᱮ᱾ ᱱᱚᱜᱼᱚᱭ ᱤᱧᱟᱹᱜ ᱜᱮᱨᱮᱡᱽ, ᱫᱮᱞᱟ᱾ ᱟᱨᱮ, ᱟᱨᱮ, ᱵᱤᱥᱩᱫᱟ, ᱱᱤᱛ ᱦᱚᱸ ᱚᱱᱟᱜᱮᱢ ᱠᱩᱴᱟᱹᱢᱮ ᱜᱮᱭᱟ? ᱪᱤᱠᱟᱹᱭ ᱞᱟᱹᱭ ᱢᱮᱥᱮ, ᱫᱟᱞ ᱜᱮ ᱵᱟᱹᱧ ᱫᱟᱲᱮᱭᱟᱜ ᱠᱟᱱᱟ᱾ ᱱᱚᱣᱟ ᱵᱟᱹᱥᱭᱟᱹᱢ ᱨᱮᱜᱮ ᱴᱮᱝᱠᱤᱢ ᱯᱮᱨᱮᱡ ᱠᱮᱫ ᱛᱟᱢᱟ, ᱦᱮᱸ? ᱪᱮᱫ? ᱯᱤᱞᱪᱩ ᱨᱟᱥᱟ? ᱵᱟᱝ, ᱵᱟᱝ, ᱵᱤᱥᱥᱟᱥᱚᱜ ᱢᱮ, ᱵᱟᱹᱧ ᱧᱩ ᱟᱠᱟᱫᱟ᱾ ᱵᱟᱝ ᱧᱩ ᱟᱠᱟᱫᱟ᱾ ᱪᱤ ᱟᱠᱟᱫᱟᱢ? ᱯᱮᱴᱨᱳᱞ᱾ ᱦᱮᱸ? ᱮ, ᱵᱟᱝ, ᱵᱟᱝ, ᱯᱟᱹᱣᱨᱟᱹ, ᱯᱟᱹᱣᱨᱟᱹ᱾ ᱡᱷᱚᱛᱚ ᱚᱠᱛᱚ ᱨᱮᱜᱮ ᱧᱩ ᱵᱩᱞ ᱠᱟᱛᱮ ᱛᱟᱦᱮᱱᱟ᱾ ᱯᱩᱪᱠᱮ! ᱪᱮᱫ ᱳᱥᱛᱟᱫ? ᱪᱟ ᱟᱹᱜᱩᱭ ᱢᱮ ᱞᱚᱜᱚᱱ ᱞᱚᱜᱚᱱ᱾ ᱴᱷᱤᱠ ᱜᱮᱭᱟ᱾ ᱮ, ᱟᱢ ᱪᱟᱢ ᱧᱩᱭᱟ ᱛᱚ? ᱵᱟᱝ, ᱤᱧ ᱛᱚ ᱵᱟᱹᱧ ᱧᱩᱭ ᱜᱮᱭᱟ᱾ ᱛᱟᱦᱞᱮ? ᱪᱮᱫ ᱮᱢ ᱡᱚᱢᱟ ᱞᱟᱹᱭ ᱢᱮ? ᱵᱟᱝ, ᱢᱟᱱᱮ᱾ ᱯᱩᱪᱠᱤ, ᱥᱤᱸᱜᱟᱲᱟ ᱟᱹᱜᱩᱭ ᱢᱮ, ᱞᱚᱞᱚ ᱞᱚᱞᱚ᱾ ᱴᱷᱤᱠ ᱜᱮᱭᱟ ᱳᱥᱛᱟᱫ᱾ ᱮ ᱜᱤᱫᱽᱨᱟᱹ, ᱤᱧ ᱞᱟᱹᱜᱤᱫ ᱠᱟᱹᱴᱤᱡ ᱪᱟᱴᱱᱤ ᱟᱹᱜᱩᱭ ᱢᱮ᱾ ᱟᱨᱦᱚᱸ ᱪᱟᱴᱱᱤ? ᱫᱩᱲᱩᱵ ᱢᱮ᱾ ᱤᱧ ᱟᱨᱦᱚᱸ ᱚᱞᱚᱜ ᱯᱟᱲᱦᱟᱜ ᱨᱤᱧ ᱞᱟᱵᱟᱨ ᱜᱮᱭᱟ᱾ ᱟᱢ ᱛᱚ ᱚᱞᱚᱜ ᱠᱚᱞᱮᱡᱽ ᱠᱚᱲᱟ, ᱤᱧ ᱥᱟᱶᱛᱮ ᱠᱟᱛᱷᱟ ᱞᱟᱹᱭᱛᱮ ᱮᱴᱠᱮᱴᱚᱬᱮ ᱵᱟᱝ ᱦᱩᱭᱩᱜᱼᱟ ᱛᱚ? ᱪᱮᱫ ᱡᱮᱢ ᱞᱟᱹᱭᱫᱟ, ᱟᱢ ᱞᱮᱠᱟᱱ ᱢᱤᱫᱴᱟᱝ ᱵᱚᱸᱜᱟ ᱞᱮᱠᱟᱱ ᱦᱚᱲ ᱥᱟᱶᱛᱮ᱾ ᱦᱮᱸ? ᱪᱮᱫ ᱮᱢ ᱞᱟᱹᱭ ᱠᱮᱫᱟ? ᱵᱚᱸᱜᱟ? ᱮᱭᱟ, ᱵᱟᱝ, ᱵᱟᱝ, ᱵᱚᱸᱜᱟ ᱪᱚᱸᱜᱟ ᱫᱚᱧ ᱵᱟᱝ ᱠᱟᱱᱟ᱾ ᱤᱧ ᱫᱚ ᱢᱤᱫᱴᱟᱝ ᱥᱟᱢᱟᱱᱱᱚ ᱢᱤᱥᱛᱨᱤ, ᱨᱟᱡᱩ ᱢᱤᱥᱛᱨᱤ᱾ ᱠᱟᱹᱴᱤᱡ ᱨᱮ ᱟᱭᱳ ᱵᱟᱵᱟ ᱟᱫ ᱠᱟᱛᱮ ᱞᱟᱡ ᱡᱟᱞᱟ ᱛᱤᱧ ᱚᱰᱚᱠ ᱮᱱᱟ ᱢᱤᱫᱴᱟᱝ ᱜᱮᱨᱮᱡᱽ ᱨᱮ, ᱦᱩᱰᱤᱧ ᱵᱚᱠᱚᱧ ᱦᱚᱨᱮ ᱞᱟᱹᱜᱤᱫ᱾ ᱩᱱᱤ ᱡᱮ ᱵᱤᱥᱩ ᱫᱟᱢ ᱧᱮᱞᱮ ᱠᱟᱱᱟ, ᱩᱱᱤ ᱥᱟᱶ ᱢᱤᱫᱴᱟᱝ ᱜᱮᱨᱮᱡᱽ ᱨᱮ᱾ ᱦᱮᱸ, ᱛᱟᱨᱯᱚᱨ ᱟᱹᱰᱤ ᱤᱪᱪᱷᱟᱹ ᱛᱟᱦᱮᱸ ᱠᱟᱱ ᱛᱤᱧᱟᱹ, ᱵᱟᱲᱟᱭᱟᱢ? ᱢᱮᱱᱠᱷᱟᱱ ᱦᱩᱭᱱᱟᱹᱧ ᱢᱤᱫᱴᱟᱝ ᱢᱤᱥᱛᱨᱤ᱾ ᱛᱚᱵᱮ ᱦᱮᱸ, ᱟᱯᱮ ᱞᱮᱠᱟ ᱢᱤᱫᱴᱟᱝ ᱚᱞᱚᱜ ᱠᱚᱲᱟ ᱧᱟᱢ ᱞᱮᱠᱚ ᱠᱷᱟᱱ ᱵᱟᱝ, ᱟᱹᱰᱤ ᱵᱷᱟᱜᱤᱧ ᱵᱩᱡᱷᱟᱹᱣᱟ ᱭᱟ᱾ ᱦᱮᱸ, ᱟᱢ ᱟᱨᱦᱚᱸ ᱦᱟᱱᱟ ᱱᱤᱭᱟᱹ ᱠᱚᱧ ᱢᱮᱛᱟᱢ ᱠᱟᱱᱟ, ᱡᱟᱦᱟᱱᱟᱜ ᱵᱟᱢ ᱢᱚᱱᱮᱭᱮᱫᱟ ᱛᱚ? ᱵᱟᱝ, ᱵᱟᱝ, ᱢᱚᱱᱮᱭᱟᱹᱧ ᱪᱮᱫᱟᱜ? ᱟᱢ ᱛᱚ ᱤᱧᱤᱡ ᱫᱟᱫᱟ ᱞᱮᱠᱟ᱾ ᱦᱮᱸ? ᱮᱭ, ᱚᱠᱛᱚᱢ ᱧᱟᱢ ᱞᱮᱠᱷᱟᱱ ᱦᱮᱡ ᱜᱚᱫᱚᱜᱼᱟ᱾ ᱦᱳᱭ᱾ ᱟᱪᱪᱷᱟ᱾